ᱱᱤᱭᱟᱹ ᱯᱟᱨᱠᱚᱢ ᱠᱟᱱᱟ, ᱯᱟᱨᱠᱚᱢ ᱨᱮᱫᱚ ᱫᱩᱲᱩᱵ ᱫᱚ ᱟᱹᱰᱤ ᱢᱚᱡᱽ ᱜᱮᱭᱟ᱾ ᱟᱹᱰᱤ ᱛᱟᱜᱽᱲᱟ ᱯᱟᱨᱠᱚᱢ ᱨᱮ ᱫᱩᱲᱩᱵᱚᱜ᱾ ᱟᱨ ᱱᱚᱛᱮ ᱢᱤᱫᱴᱮᱡ ᱫᱟᱫᱟ ᱧᱮᱞᱮ ᱯᱮ, ᱩᱱᱤ ᱥᱟᱦᱟᱱᱮ ᱯᱟᱲᱟᱜ ᱮᱫᱟ᱾ ᱦᱮᱸ, ᱢᱟᱱᱮ ᱥᱟᱦᱟᱱ ᱯᱟᱲᱟᱜ ᱫᱚ ᱠᱟᱛᱷᱟ ᱦᱮᱨᱮᱞᱟᱜ ᱠᱟᱹᱢᱤ ᱠᱟᱱ ᱜᱮᱭᱟ᱾ ᱦᱮᱸ, ᱩᱱᱤ ᱫᱟᱫᱟ ᱫᱚᱭ ᱦᱮᱨᱮᱞ ᱠᱟᱱ ᱜᱮᱭᱟ ᱛᱟᱞᱮ᱾ ᱥᱟᱺᱜᱤᱧ ᱠᱷᱚᱱ ᱜᱮ ᱧᱮᱞᱚᱜ ᱠᱟᱱᱟ, ᱦᱮᱨᱮᱞ ᱠᱟᱱ ᱜᱮᱭᱟᱭ ᱦᱮᱨᱮᱞ ᱫᱚ᱾ ᱦᱮᱸ, ᱛᱚ ᱱᱤᱭᱟᱹ ᱜᱮᱠᱚ ᱢᱮᱛᱟᱜᱼᱟ ᱡᱟᱹᱱᱩᱢ ᱵᱤᱨ᱾ ᱢᱮᱱᱠᱷᱟᱱ ᱡᱟᱹᱱᱩᱢ ᱵᱤᱨ ᱨᱮᱭᱟᱜ ᱡᱟᱹᱱᱩᱢ ᱜᱮ ᱵᱟᱹᱧ ᱧᱮᱞ ᱛᱤᱭᱳᱜ ᱮᱫᱟ᱾ ᱦᱟᱲᱟᱢ ᱦᱚᱲ ᱠᱚ ᱵᱟᱹᱱᱩᱜ ᱠᱚᱣᱟ? ᱦᱟᱲᱟᱢ ᱦᱚᱲ ᱠᱚ ᱵᱟᱹᱱᱩᱜ ᱠᱚᱣᱟ? ᱪᱟᱠ, ᱢᱤᱫᱴᱟᱝ ᱢᱟᱨᱟᱝ ᱵᱟᱵᱩᱱ ᱧᱟᱢ ᱠᱟᱫᱮᱭᱟ ᱱᱟᱦᱟᱜ᱾ ᱠᱮᱢᱮᱨᱟ ᱥᱩᱨ ᱧᱚᱜ ᱢᱮ, ᱠᱷᱟᱡ ᱪᱮᱦᱨᱟ ᱵᱟᱝ ᱧᱮᱞ ᱴᱷᱤᱠᱚᱜ ᱛᱟᱭᱟ᱾ ᱱᱤᱭᱟᱹ ᱫᱚ ᱡᱟᱹᱱᱩᱢ ᱵᱤᱨ ᱜᱮᱠᱚ ᱢᱮᱛᱟᱜᱼᱟ ᱥᱮ? ᱦᱮᱸ᱾ ᱱᱤᱭᱟᱹ ᱡᱟᱹᱱᱩᱢ ᱵᱤᱨ ᱟᱹᱰᱤ ᱢᱟᱨᱮ ᱜᱮᱭᱟ ᱥᱮ? ᱦᱮᱸ, ᱟᱹᱰᱤ ᱮᱱᱟᱱ ᱠᱷᱚᱱ ᱢᱮᱱᱟᱜᱼᱟ᱾ ᱟᱹᱰᱤ ᱥᱮᱫᱟᱭ ᱠᱷᱚᱱ ᱜᱮ, ᱵᱟᱝ? ᱦᱮᱸ, ᱠᱚ ᱢᱮᱛᱟᱜᱼᱟ ᱨᱩᱯᱩᱫᱟ ᱡᱟᱹᱱᱩᱢ ᱵᱤᱨ᱾ ᱨᱩᱯᱩᱫᱟ ᱡᱟᱹᱱᱩᱢ ᱵᱤᱨ᱾ ᱪᱮᱫ ᱟᱨᱦᱚᱸ ᱪᱮᱫ ᱮᱴᱟᱜ ᱨᱮ ᱡᱟᱹᱱᱩᱢ ᱵᱤᱨ ᱢᱮᱱᱟᱜᱼᱟ? ᱟᱨ ᱞᱟᱛᱟᱨ ᱨᱮ ᱢᱮᱱᱟᱜᱼᱟ᱾ ᱞᱟᱛᱟᱨ ᱨᱮ᱾ ᱚᱸᱰᱮ ᱩᱱᱠᱩ ᱦᱚᱲ ᱦᱮᱱᱟᱜ ᱠᱚᱜᱮᱭᱟ ᱚᱸᱰᱮ ᱜᱮ? ᱦᱮᱸ, ᱚᱸᱰᱮ ᱦᱚᱸ᱾ ᱚᱸᱰᱮ ᱦᱮᱱᱟᱜ ᱜᱮᱭᱟ? ᱦᱮᱸ᱾ ᱚᱸᱰᱮ ᱛᱤᱱᱟᱹᱜ ᱜᱟᱱ ᱚᱲᱟᱜ ᱠᱚ ᱦᱩᱭ ᱫᱟᱲᱮᱭᱟᱜᱼᱟ? ᱚᱸᱰᱮ ᱦᱚᱸ 60-50ᱴᱤ ᱚᱲᱟᱜ ᱫᱚ ᱚᱸᱰᱮ ᱦᱚᱸ ᱢᱮᱱᱟᱜᱼᱟ᱾ ᱱᱚᱰᱮ ᱦᱚᱸ ᱢᱮᱱᱟᱜᱼᱟ? ᱦᱮᱸ᱾ ᱱᱚᱰᱮ ᱡᱟᱦᱟᱸ ᱧᱮᱞ ᱟᱹᱰᱤ ᱢᱟ ᱚᱲᱟᱜ ᱢᱟ ᱵᱟᱹᱱᱩᱜᱼᱟ, ᱦᱮᱸ? ᱱᱚᱰᱮ ᱵᱟᱹᱱᱩᱜᱼᱟ᱾ ᱱᱚᱰᱮ ᱢᱟᱞᱮ ᱪᱷᱤᱝ ᱪᱷᱟᱹᱛᱩᱨ ᱠᱟᱱ, ᱟᱹᱛᱩ ᱢᱟ ᱦᱟᱱᱟ ᱠᱚᱨᱮ ᱛᱟᱦᱮᱸ ᱠᱟᱱᱟ ᱛᱚ᱾ ᱟᱪᱪᱷᱟ, ᱟᱪᱪᱷᱟ᱾ ᱜᱟᱰᱟ ᱤᱭᱟᱹᱛᱮ ᱫᱟᱹᱲ ᱟᱠᱟᱫ ᱠᱚ, ᱠᱩᱪ ᱦᱟᱱᱛᱮ ᱴᱤᱭᱮᱞ ᱴᱩᱯᱟᱞ ᱪᱟᱵᱟ ᱟᱠᱟᱱᱟ ᱟᱞᱮ ᱫᱚ᱾ ᱦᱮᱸ᱾ ᱢᱟᱱᱮ ᱦᱟᱱᱛᱮ ᱨᱮ ᱦᱟᱱᱮ ᱤᱭᱟᱹ ᱪᱮᱫ ᱜᱟᱡᱟᱲ ᱦᱟᱸᱜ ᱠᱚ ᱢᱮᱛᱟᱜᱼᱟ ᱚᱱᱟ ᱫᱚ? ᱢᱩᱫᱽᱨᱚ ᱠᱟᱥᱤ ᱜᱟᱡᱟᱲ ᱵᱚᱱ ᱢᱮᱛᱟᱜᱼᱟ, ᱟᱨ ᱤᱭᱟᱹ ᱵᱚᱱ, ᱠᱟᱥᱤ ᱜᱟᱡᱟᱲ ᱵᱚᱱ ᱢᱮᱛᱟᱜ ᱜᱮᱭᱟ᱾ ᱟᱨ ᱡᱟᱦᱟᱸ ᱫᱚ ᱦᱟᱱᱮ ᱦᱟᱸᱰᱮ, ᱦᱟᱱᱮ ᱦᱟᱸᱰᱮ ᱚᱱᱟ ᱨᱳᱰ, ᱦᱮᱸ, ᱚᱱᱟ ᱨᱳᱰ ᱛᱟᱦᱮᱸ ᱠᱟᱱᱟ, ᱮᱠᱫᱚᱢ ᱛᱮ ᱚᱸᱰᱮ ᱪᱟᱞᱟᱣ ᱟᱠᱟᱱ, ᱮᱠᱫᱚᱢ ᱛᱮ ᱚᱱᱟ ᱨᱳᱰ, ᱦᱟᱱᱟ ᱨᱳᱰ ᱫᱚ ᱮᱠᱫᱚᱢ ᱛᱮ ᱚᱱᱟ ᱠᱟᱥᱤ ᱜᱟᱡᱟᱲ ᱴᱷᱮᱡ ᱪᱟᱞᱟᱣ ᱟᱠᱟᱱ ᱛᱟᱦᱮᱱᱟ, ᱢᱟᱱᱮ ᱡᱟᱹᱱᱩᱢ ᱵᱤᱨ ᱜᱮ ᱪᱟᱞᱟᱣ ᱟᱠᱟᱱ ᱛᱟᱦᱮᱱᱟ᱾ ᱢᱮᱱᱠᱷᱟᱱ ᱛᱤᱦᱤᱧ ᱫᱚ ᱚᱸᱰᱮ ᱟᱨ ᱟᱛᱳ ᱵᱟᱹᱱᱩᱜᱼᱟ᱾ ᱚᱱᱟ ᱜᱟᱰᱟ ᱯᱮ ᱧᱮᱞᱮᱫ ᱠᱟᱱᱟ, ᱟᱹᱛᱩᱜ ᱠᱟᱱᱟ ᱢᱚᱦᱟᱱᱚᱱᱫᱟ᱾ ᱦᱮᱸ, ᱟᱫᱚ ᱢᱟᱨᱟᱝ ᱵᱟ, ᱱᱤᱭᱟᱹ ᱟᱛᱳ ᱛᱤᱱᱟᱹᱜ ᱢᱟᱨᱮ ᱦᱩᱭ ᱫᱟᱲᱮᱭᱟᱜᱼᱟ, ᱟᱢ ᱞᱟᱹᱭ ᱫᱟᱲᱮᱭᱟᱜᱼᱟ? ᱥᱟᱞ ᱛᱮ ᱛᱤᱱᱟᱹᱜ ᱥᱟᱞ ᱦᱩᱭ ᱫᱟᱲᱮᱭᱟᱜᱼᱟ? ᱱᱚᱣᱟ ᱢᱟ ᱛᱮ ᱤᱧ ᱛᱟᱦᱮᱸ ᱵᱷᱳᱨ ᱠᱷᱚᱡ ᱢᱟ ᱟᱭᱢᱟ ᱥᱟᱞ ᱠᱷᱚᱡ ᱜᱮ ᱢᱮᱱᱟᱜᱼᱟ, 100 ᱥᱟᱞ ᱜᱮ ᱦᱩᱭᱩᱜ ᱠᱟᱱᱟ᱾ 100 ᱥᱟᱞ ᱠᱷᱚᱡ ᱪᱮᱛᱟᱱ, ᱦᱮᱸ, ᱪᱮᱛᱟᱱ ᱜᱮᱭᱟ᱾ ᱜᱟᱰᱟ ᱪᱮᱫ ᱱᱤᱭᱟᱹ ᱵᱟᱨ ᱯᱨᱚᱛᱷᱚᱢ ᱵᱟᱨ ᱱᱚᱝᱠᱟ ᱦᱮᱡ ᱠᱟᱱᱟ? ᱢᱤᱫ ᱫᱚᱢ ᱫᱚ ᱟᱨ ᱢᱤᱫ ᱫᱚᱢ ᱪᱟᱞᱟᱣ ᱦᱟᱱᱛᱮ᱾ ᱦᱟᱱᱟ ᱟᱲᱮ ᱛᱮ ᱯᱟᱨᱚᱢᱚᱜᱼᱟ, ᱦᱮᱸ? ᱦᱮᱸ᱾ ᱠᱤᱱᱛᱩ ᱱᱤᱭᱟᱹ ᱟᱛᱳ ᱫᱚ ᱵᱟᱭ ᱪᱤᱠᱟ ᱞᱮᱫᱟ, ᱦᱮᱸ? ᱦᱮᱸ, ᱱᱚᱣᱟ ᱟᱛᱳ ᱫᱚ ᱦᱟᱱᱛᱮ ᱨᱮ ᱵᱟᱧᱪᱟᱣ ᱜᱮ ᱛᱟᱦᱮᱸ ᱠᱟᱱᱟ᱾ ᱵᱟᱧᱪᱟᱣ ᱜᱮ ᱛᱟᱦᱮᱸ ᱠᱟᱱᱟ᱾ ᱜᱟᱰᱟ ᱩᱱ ᱡᱚᱠᱷᱚᱡ ᱥᱟᱠᱲᱟ ᱜᱮ ᱛᱟᱦᱮᱸ ᱠᱟᱱᱟ᱾ ᱟᱪᱪᱷᱟ᱾ ᱱᱤᱛᱚᱜ ᱦᱚᱸᱭ ᱤᱫᱤ ᱠᱮᱫᱟ, ᱱᱚᱣᱟ ᱫᱚ ᱦᱟᱱᱛᱮ ᱢᱤᱫ ᱫᱚᱢᱮ ᱪᱟᱞᱟᱣ ᱞᱮᱱᱟ, ᱟᱨᱦᱚᱸᱭ ᱨᱩᱣᱟᱹᱲ ᱮᱱᱟ᱾ ᱨᱩᱣᱟᱹᱲ ᱮᱱᱟ, ᱦᱮᱸ? ᱦᱮᱸ, ᱨᱩᱣᱟᱹᱲ ᱠᱟᱛᱮ ᱦᱚᱸᱭ ᱟᱨᱦᱚᱸᱭ, ᱱᱤᱛᱚᱜ ᱟᱨᱦᱚᱸᱭ ᱫᱚᱦᱲᱟᱣ ᱠᱟᱜᱼᱟ᱾ ᱫᱚᱦᱲᱟᱣ ᱠᱟᱜᱼᱟ᱾ ᱦᱮᱸ᱾ ᱟᱢᱟᱜ ᱪᱮᱫ ᱢᱚᱱᱮ ᱦᱩᱭᱩᱜ ᱠᱟᱱᱟ ᱡᱮ ᱱᱤᱭᱟᱹ ᱜᱟᱰᱟ ᱟᱛᱳ ᱦᱚᱸᱭ ᱫᱷᱟᱥᱟᱣᱟ ᱟᱨᱦᱚᱸ? ᱫᱷᱟᱥᱟᱣ ᱢᱟ ᱡᱚᱛᱚ ᱢᱟ ᱤᱫᱤ ᱠᱮᱫ, ᱟᱫᱚ ᱚᱠᱟᱨᱮ ᱵᱟᱭ ᱫᱷᱟᱥᱟᱣ ᱫᱟ? ᱢᱮᱱ ᱟᱛᱳ ᱚᱠᱟᱴᱟᱜ ᱛᱟᱦᱮᱸ ᱠᱟᱱᱟ, ᱚᱱᱟ ᱢᱟ ᱤᱫᱤ ᱠᱮᱫ ᱜᱮ᱾ ᱡᱚᱛᱚ ᱤᱫᱤ ᱠᱮᱫᱟ᱾ ᱟᱫᱚ ᱪᱮᱫ, ᱦᱳᱭ, ᱦᱮᱸ᱾ ᱵᱟᱨ ᱯᱮ ᱚᱲᱟᱜ ᱢᱮᱱᱟᱜ ᱞᱮᱭᱟ ᱱᱚᱰᱮ, ᱯᱷᱤᱞᱦᱟᱞ ᱟᱞᱮ ᱦᱚᱸ ᱵᱟᱞᱮ ᱛᱟᱦᱮᱸ ᱫᱟᱲᱮᱭᱟᱜᱼᱟ, ᱵᱟᱥ ᱱᱤᱭᱟᱹ ᱵᱟᱹᱨᱥᱟᱹ ᱵᱟᱹᱨᱤ ᱜᱮ᱾ ᱟᱜᱟᱨ ᱵᱚᱛᱚᱨ ᱜᱮ ᱵᱩᱡᱷᱟᱹᱜ ᱠᱟᱱᱟ ᱠᱟᱨᱚᱱ ᱧᱮᱞ ᱛᱮᱦᱚᱸ᱾ ᱱᱤᱭᱟᱹ ᱫᱮᱵᱤ ᱠᱚᱨᱮ ᱜᱮ ᱟᱜᱟᱨ ᱡᱩᱫᱤ ᱰᱩᱵᱟᱹ ᱞᱮᱠᱷᱟᱡ ᱫᱚ ᱢᱤᱫ ᱡᱷᱟᱴᱠᱟ ᱢᱮᱱᱟᱜᱼᱟ, ᱚᱱᱟ ᱤᱫᱤ ᱞᱮᱭᱟ᱾ ᱟᱫᱚ ᱢᱟᱱᱮ ᱜᱟᱰᱟᱣᱟᱜ ᱢᱟ ᱞᱩᱛᱩᱨ ᱦᱚᱸ ᱵᱟᱹᱱᱩᱜᱼᱟ, ᱢᱮᱫ ᱦᱚᱸ ᱵᱟᱹᱱᱩᱜᱼᱟ ᱟᱨ ᱵᱚᱦᱚᱜ ᱦᱚᱸ ᱵᱟᱹᱱᱩᱜᱼᱟ᱾ ᱚᱠᱟᱨᱮᱢ ᱥᱟᱵᱮᱭᱟ ᱟᱨ ᱚᱠᱟᱨᱮᱢ ᱵᱩᱡᱷᱟᱹᱣᱮᱭᱟ? ᱟᱭᱟᱜ ᱢᱚᱱ ᱢᱚᱛᱚᱭ ᱪᱟᱞᱟᱜᱼᱟᱭ ᱡᱟᱦᱟᱸ ᱥᱮᱫ ᱜᱮ᱾ ᱟᱨ ᱛᱤᱦᱤᱧ ᱧᱮᱞᱮᱫ ᱠᱟᱱ ᱢᱤᱫᱴᱮᱡ ᱛᱤᱱᱟᱹᱜ ᱢᱟᱨᱮ ᱟᱛᱳ ᱛᱟᱦᱮᱸ ᱠᱟᱱᱟ, ᱢᱟᱨᱟᱝ ᱵᱟᱭ ᱞᱟᱹᱭ ᱠᱟᱱᱟ, 100 ᱥᱟᱞ ᱠᱷᱚᱱ ᱦᱚᱸ ᱰᱷᱮᱨ ᱜᱮ ᱛᱟᱦᱮᱸ ᱠᱟᱱᱟ᱾ ᱟᱨ ᱤᱧ ᱦᱚᱸ ᱟᱹᱰᱤ ᱦᱩᱰᱤᱧ ᱠᱷᱚᱱ ᱜᱤᱧ ᱟᱸᱡᱚᱢ ᱟᱠᱟᱫᱟᱹᱧ ᱡᱮ ᱵᱟᱝ ᱡᱟᱹᱱᱩᱢ ᱵᱤᱨ ᱢᱮᱱᱟᱜᱼᱟ, ᱡᱟᱹᱱᱩᱢ ᱵᱤᱨ ᱢᱮᱱᱟᱜᱼᱟ, ᱢᱮᱱᱠᱷᱟᱱ ᱛᱤᱦᱤᱧ ᱯᱨᱚᱛᱷᱚᱢ ᱵᱟᱨᱤᱧ ᱦᱮᱡ ᱮᱱᱟ᱾ ᱟᱨ ᱦᱮᱡ ᱠᱟᱛᱮ ᱤᱧ ᱦᱚᱸᱧ ᱧᱮᱞ ᱠᱟᱛᱮᱧ ᱵᱩᱡᱷᱟᱹᱣ ᱠᱮᱫᱟ ᱵᱟᱝ ᱥᱟᱹᱨᱤ ᱜᱮ᱾ ᱱᱚᱣᱟ ᱜᱮ ᱢᱟᱨᱮᱭᱟ᱾ ᱱᱚᱣᱟ ᱫᱚᱠᱚ ᱢᱮᱛᱟᱜᱼᱟ ᱫᱚᱢᱫᱚᱢᱟ ᱡᱟᱹᱱᱩᱢ ᱵᱤᱨ, ᱨᱩᱯᱟᱹᱫᱚᱦᱟ ᱡᱟᱹᱱᱩᱢ ᱵᱤᱨ᱾ ᱨᱩᱯᱟᱹᱫᱚᱦᱟ ᱡᱟᱹᱱᱩᱢ ᱵᱤᱨ᱾ ᱦᱮᱸ, ᱦᱟᱸᱰᱮ ᱜᱷᱟᱴ ᱪᱟᱞᱟᱜ ᱠᱟᱱᱟ ᱦᱟᱸᱰᱮ᱾ ᱟᱪᱪᱷᱟ᱾ ᱚᱱᱟ ᱴᱷᱚᱯ ᱠᱚᱨᱮ ᱧᱮᱞᱚᱜ ᱠᱟᱱ, ᱚᱸᱰᱮ ᱜᱷᱟᱴ ᱪᱟᱞᱟᱜ ᱠᱟᱱᱟ᱾ ᱦᱮᱸ᱾ ᱟᱪᱪᱷᱟ, ᱟᱪᱪᱷᱟ᱾ ᱩᱱᱠᱤᱱ ᱞᱟᱹᱣᱠᱟᱹ ᱵᱟᱞᱟ ᱠᱤᱱ ᱪᱟᱞᱟᱜ ᱠᱟᱱ ᱚᱱᱟᱜᱮ? ᱚᱱᱟ ᱫᱚ ᱵᱟᱝ, ᱦᱟᱱᱮ ᱧᱮᱞᱚᱜ ᱠᱟᱱ ᱫᱟᱨᱮ ᱵᱤᱨ, ᱦᱟᱱᱮ ᱟᱪᱪᱷᱟ, ᱟᱪᱪᱷᱟ, ᱦᱟᱱᱛᱮ ᱨᱮ᱾ ᱦᱟᱥᱟ ᱨᱮ ᱢᱮᱱᱟᱜᱼᱟ᱾ ᱦᱮᱸ, ᱦᱟᱥᱟ ᱨᱮ, ᱵᱟᱝ? ᱦᱳᱭ, ᱚᱸᱰᱮ ᱜᱮ ᱜᱷᱟᱴ ᱢᱮᱱᱟᱜᱼᱟ᱾ ᱚᱱᱟ ᱠᱚ ᱢᱮᱛᱟᱜᱼᱟ ᱨᱩᱯᱟᱹᱫᱟ ᱜᱷᱟᱴ᱾ ᱟᱪᱪᱷᱟ, ᱟᱪᱪᱷᱟ᱾ ᱦᱮᱸ᱾ ᱟᱫᱚ ᱟᱞᱮ ᱫᱚ ᱟᱭᱢᱟ ᱠᱷᱚᱱ ᱜᱮ ᱵᱟᱯ ᱫᱟᱫᱟ ᱱᱚᱰᱮ ᱠᱚ ᱜᱩᱡᱽᱨᱟᱹᱣ ᱠᱟᱱᱟ᱾ ᱜᱩᱡᱽᱨᱟᱹᱣ ᱠᱟᱱᱟ᱾ ᱦᱮᱸ, ᱟᱞᱮ ᱠᱚᱦᱚᱸ, ᱟᱞᱮᱭᱟᱜ ᱦᱚᱸ ᱴᱟᱭᱤᱢ ᱛᱤᱭᱟᱹᱜ ᱦᱮᱡ ᱠᱟᱱᱟ᱾ ᱴᱟᱭᱤᱢ ᱢᱟ ᱢᱤᱫ, ᱚᱱᱮ ᱠᱚ ᱢᱮᱱᱟ ᱯᱟᱹᱨᱤ ᱯᱟᱹᱨᱤ ᱛᱮ ᱴᱟᱭᱤᱢ ᱢᱟ ᱦᱤᱡᱩᱜ ᱜᱮ᱾ ᱚᱱᱮ ᱠᱚ ᱢᱮᱱᱟ ᱯᱮ ᱯᱤᱲᱦᱤ ᱯᱩᱨᱟᱹᱣ ᱫᱟ ᱱᱟᱦᱟᱜ᱾ ᱟᱫᱚ ᱱᱚᱰᱮ ᱫᱚ ᱪᱮᱫ ᱪᱟᱥᱵᱟᱥ ᱫᱚᱯᱮ ᱠᱚᱨᱟᱣᱮᱫ ᱠᱟᱱ ᱜᱮᱭᱟ ᱥᱮ ᱵᱟᱝ? ᱪᱟᱥᱵᱟᱥ ᱚᱱᱮ ᱡᱚᱱᱰᱨᱟ ᱠᱚ ᱱᱤᱛᱚᱜ ᱫᱚ ᱦᱳᱲᱳ ᱱᱮᱥ ᱫᱚ ᱵᱟᱞᱮ ᱨᱚᱦᱚᱭ ᱫᱟᱲᱮᱭᱟᱫᱟ, ᱱᱚᱜᱼᱚᱭ ᱜᱟᱰᱟ ᱚᱱᱠᱟᱭ ᱫᱷᱟᱥᱟᱣ ᱫᱟ᱾ ᱫᱤᱱ ᱠᱟᱞᱚᱢ ᱞᱮ ᱨᱚᱦᱚᱭ ᱵᱟᱲᱟ ᱠᱮᱫᱟ, ᱦᱳᱲᱳ ᱛᱚᱯᱟ ᱪᱟᱵᱟ ᱠᱮᱫᱟ᱾ ᱱᱮᱥ ᱫᱚ ᱩᱱᱟᱹᱜ ᱫᱚ ᱵᱟᱝ ᱯᱮᱨᱮᱡ ᱠᱟᱱᱛᱮ᱾ ᱟᱪᱪᱷᱟ, ᱟᱪᱪᱷᱟ᱾ ᱱᱤᱛᱚᱜ ᱫᱚ ᱰᱟᱹᱝᱤ ᱛᱮ ᱜᱤᱛᱤᱞ ᱦᱚᱸ ᱵᱟᱭ ᱪᱟᱯᱟᱫ ᱮᱫᱟ᱾ ᱢᱟᱱᱮ ᱦᱳᱲᱳ ᱢᱟᱯᱮ ᱨᱚᱦᱚᱭ ᱠᱮᱫᱟ, ᱦᱮᱸ᱾ ᱨᱚᱦᱚᱭ ᱯᱚᱨᱮ ᱦᱳᱲᱳ ᱦᱚᱸ ᱦᱟᱨᱟ ᱧᱚᱜ ᱮᱱᱟ, ᱤᱱᱟᱹ ᱯᱚᱨᱮ ᱰᱩᱵᱟᱹ ᱦᱮᱡ ᱮᱱᱟ᱾ ᱰᱩᱵᱟᱹ ᱦᱮᱡ ᱮᱱᱟ, ᱰᱩᱵᱟᱹ ᱦᱮᱡ ᱮᱱ ᱠᱷᱟᱡ ᱰᱩᱵᱟᱹ ᱛᱮ ᱚᱠᱟ ᱠᱚ ᱚᱱᱟ ᱦᱟᱥᱟ ᱦᱮᱡ ᱞᱮᱱ, ᱚᱱᱟ ᱡᱚᱛᱚᱭ ᱛᱚᱯᱟ ᱠᱮᱫᱟ᱾ ᱚᱱᱟ ᱦᱳᱲᱳᱭ ᱛᱚᱯᱟ ᱠᱮᱫᱟ᱾ ᱜᱤᱛᱤᱞ ᱛᱮ᱾ ᱛᱚ ᱱᱚᱝᱠᱟ ᱜᱟᱰᱟ ᱵᱟᱹᱨᱤ ᱜᱮ ᱤᱭᱟᱹ ᱟᱠᱟᱫ ᱛᱮ ᱵᱚᱞᱮ ᱛᱮᱦᱮᱧ ᱱᱮᱥ ᱫᱚ ᱠᱟᱴᱟᱱ ᱡᱟᱫᱟ ᱜᱮᱭᱟ᱾ ᱠᱟᱴᱟᱱ ᱡᱟᱫᱟ ᱜᱮᱭᱟ᱾ ᱦᱮᱸ᱾ ᱛᱚ ᱦᱳᱲᱳ ᱨᱮᱭᱟᱜ ᱱᱚᱛᱤᱡᱟ ᱱᱚᱝᱠᱟ ᱜᱮ ᱦᱩᱭᱩᱜ ᱠᱟᱱᱟ ᱰᱷᱮᱨ ᱵᱚᱪᱷᱚᱨ ᱜᱮ, ᱦᱮᱸ? ᱦᱮᱸ, ᱚᱱᱠᱟ ᱜᱮ, ᱦᱟᱨ ᱵᱚᱪᱷᱚᱨ ᱚᱱᱠᱟ ᱜᱮ᱾ ᱦᱟᱨ ᱵᱚᱪᱷᱚᱨ ᱜᱮ᱾ ᱛᱚ ᱚᱱᱮ ᱠᱤᱪᱷᱩ ᱜᱟᱱ ᱡᱟᱜᱮ ᱦᱟᱸᱰᱮ ᱱᱟᱰᱮ ᱡᱟᱱᱟᱢᱚᱜ ᱠᱟᱱᱟ, ᱛᱟᱭᱚᱢ ᱛᱮ ᱨᱩᱣᱟᱹᱲᱚᱜ ᱠᱟᱱᱟ, ᱤᱱᱟᱹ ᱠᱚᱜᱮ ᱠᱷᱚᱡ ᱜᱮ ᱡᱟ ᱦᱩᱭᱩᱜ ᱠᱟᱱᱟ᱾ ᱵᱟᱠᱷᱟᱡ ᱫᱚ ᱪᱮᱫ ᱦᱚᱸ ᱵᱟᱝ᱾ ᱟᱫᱚ ᱱᱤᱭᱟᱹ ᱠᱚᱨᱮ ᱢᱮᱨᱚᱢ ᱠᱚ, ᱰᱟᱝᱨᱟ ᱠᱚ ᱧᱮᱞ ᱠᱚ, ᱜᱟᱹᱭ ᱠᱚ, ᱟᱫᱚ ᱩᱱᱠᱩ ᱦᱚᱸᱯᱮ ᱟᱹᱥᱩᱞᱮᱫ ᱠᱚᱜᱮᱭᱟ, ᱦᱮᱸ? ᱦᱮᱸ, ᱟᱹᱥᱩᱞ ᱫᱚᱞᱮ ᱟᱹᱥᱩᱞᱮᱫ ᱠᱚᱜᱮᱭᱟ᱾ ᱱᱤᱛᱚᱜ ᱵᱟᱹᱱᱩᱜᱼᱟ, ᱱᱤᱛᱚᱜ ᱡᱚᱱᱰᱨᱟ ᱠᱷᱮᱛᱤ ᱦᱮᱡ ᱮᱱᱟ ᱛᱚ, ᱱᱤᱛᱚᱜ ᱡᱟᱭᱜᱟ, ᱛᱚᱞ ᱡᱟᱭᱜᱟ, ᱢᱤᱫᱴᱮᱱ ᱢᱮᱨᱚᱢ ᱮᱢ ᱟᱹᱥᱩᱞᱮᱭᱟ, ᱛᱚᱞ ᱡᱟᱭᱜᱟ ᱵᱟᱹᱱᱩᱜᱼᱟ᱾ ᱟᱹᱰᱤ ᱢᱩᱥᱠᱤᱞ ᱚᱱᱟ ᱦᱚᱸ, ᱱᱤᱛᱚᱜ ᱠᱚ ᱥᱤ ᱪᱟᱵᱟᱭᱟ ᱱᱟᱦᱟᱜ ᱱᱚᱣᱟ ᱛᱚ᱾ ᱟᱪᱪᱷᱟ᱾ ᱱᱤᱛᱚᱜ ᱫᱚᱠᱚ ᱥᱤ ᱪᱟᱵᱟᱭᱟ, ᱡᱚᱱᱰᱨᱟ ᱠᱚ ᱞᱟᱜᱟᱣᱟ᱾ ᱦᱮᱸ᱾ ᱟᱨ ᱦᱟᱹᱠᱩ ᱢᱟ ᱟᱹᱰᱤ ᱫᱟᱢ, ᱦᱟᱹᱠᱩ ᱜᱚᱡ ᱠᱟᱛᱮ ᱵᱟᱯᱮ, ᱴᱟᱠᱟ ᱯᱚᱭᱥᱟ ᱠᱚ? ᱵᱩᱡᱷᱟᱹᱜᱼᱟ, ᱛᱤᱱᱟᱹᱜ ᱦᱟᱹᱠᱩ ᱚᱱᱮ ᱠᱚ ᱢᱮᱱ ᱠᱟᱜ, ᱱᱚᱣᱟ ᱫᱚ ᱚᱱᱮ ᱠᱚ ᱢᱮᱱ ᱠᱟᱜ, ᱦᱩᱭᱩᱜ ᱠᱷᱟᱡ ᱡᱷᱚᱞᱟ ᱡᱷᱚᱞᱟ, ᱵᱟᱠᱷᱟᱡ ᱦᱮᱸ, ᱦᱮᱸ, ᱦᱮᱸ᱾ ᱦᱮᱸ? ᱵᱟᱠᱷᱟᱡ ᱫᱚ ᱪᱮᱫ ᱦᱚᱸ ᱵᱟᱝ᱾ ᱱᱚᱣᱟ ᱨᱮᱱᱟᱜ ᱤᱭᱟᱹ ᱜᱮ, ᱠᱳᱭ ᱤᱭᱟᱹ ᱜᱮ ᱵᱟᱝ ᱠᱟᱱᱟ᱾ ᱢᱟᱨᱟᱝ ᱵᱟ, ᱵᱟᱝ ᱠᱟᱱᱟ ᱱᱚᱣᱟ ᱠᱚᱫᱚ᱾ ᱠᱟᱛᱷᱟ ᱫᱚ ᱠᱟᱛᱷᱟ ᱠᱟᱱ ᱜᱮᱭᱟ, ᱦᱟᱹᱠᱩ ᱮᱱᱛᱮ ᱚᱠᱟ ᱦᱤᱞᱳᱜ ᱮᱢ ᱧᱟᱢᱮ ᱠᱷᱟᱡ ᱫᱚ ᱡᱷᱚᱞᱟ ᱡᱷᱚᱞᱟ᱾ ᱦᱮᱸ, ᱦᱮᱸ᱾ ᱟᱨ ᱚᱠᱟ ᱦᱤᱞᱳᱜ ᱵᱟᱠᱚ ᱧᱟᱢᱚᱜ ᱠᱷᱟᱡ ᱫᱚ ᱟᱹᱰᱤ ᱢᱩᱥᱠᱤᱞ ᱜᱮᱭᱟ᱾ ᱟᱹᱰᱤ ᱢᱩᱥᱠᱤᱞ᱾ ᱠᱟᱨᱚᱱ ᱟᱹᱰᱤ ᱫᱚᱨᱭᱟ ᱞᱮᱠᱟᱱᱟᱜ ᱜᱟᱰᱟ ᱠᱟᱱᱟ, ᱫᱚᱨᱭᱟ ᱞᱮᱠᱟᱱᱟᱜ ᱜᱟᱰᱟ ᱨᱮ ᱚᱠᱟ ᱨᱮ ᱦᱟᱹᱠᱩ ᱠᱚ ᱧᱟᱢᱚᱜᱼᱟ, ᱦᱮᱸ, ᱦᱮᱸ᱾ ᱚᱠᱟ ᱦᱤᱞᱳᱜ ᱫᱚ ᱦᱟᱹᱠᱩ ᱡᱷᱟᱸᱠ ᱮᱢ ᱧᱟᱢ ᱠᱮᱫ ᱠᱷᱟᱡ ᱫᱚ ᱦᱩᱭᱱᱟ᱾ ᱦᱮᱸ, ᱴᱷᱤᱠ ᱜᱮᱭᱟ᱾ ᱚᱠᱟ ᱦᱤᱞᱳᱜ ᱫᱚ ᱦᱟᱹᱠᱩ ᱡᱷᱟᱸᱠ ᱵᱟᱢ ᱧᱟᱢ ᱞᱮᱠᱷᱟᱡ ᱫᱚ ᱟᱨ ᱚᱠᱟ ᱦᱤᱞᱳᱜ ᱵᱟᱢ ᱧᱟᱢ ᱠᱷᱟᱡ ᱮᱢ ᱨᱟᱜᱟ᱾ ᱦᱮᱸ᱾ ᱪᱮᱫ ᱮᱢ ᱪᱤᱠᱟᱹᱭᱟ ᱟᱫᱚ? ᱠᱟᱛᱷᱟ ᱫᱚ ᱠᱟᱛᱷᱟ ᱠᱟᱱ ᱜᱮᱭᱟ, ᱡᱚᱛᱚ ᱡᱟᱭᱜᱟ ᱨᱮ ᱪᱟᱥᱵᱟᱥ ᱨᱮᱢ ᱢᱮᱱ, ᱞᱮᱵᱟᱨ ᱨᱮᱢ ᱢᱮᱱ, ᱠᱚᱱᱥᱴᱨᱟᱠᱥᱚᱱ ᱨᱮᱢ ᱢᱮᱱ, ᱟᱨ ᱯᱨᱟᱭᱵᱷᱮᱴ ᱟᱨ ᱱᱚᱱ ᱯᱨᱟᱭᱵᱷᱮᱴ ᱡᱟᱦᱟᱱᱟᱜ ᱡᱚᱵ ᱦᱳᱞᱰᱟᱨ ᱤᱭᱟᱹ ᱨᱮᱜᱮᱢ, ᱥᱟᱭᱤᱰ ᱨᱮᱜᱮᱢ ᱧᱮᱞ, ᱚᱱᱟ ᱠᱷᱚᱱ ᱫᱚ ᱞᱟᱹᱴᱩ ᱦᱩᱭᱩᱜ ᱠᱟᱱᱟ ᱡᱮ ᱦᱟᱹᱠᱩ ᱜᱚᱡ ᱦᱚᱸᱢ ᱢᱮᱱ, ᱡᱚᱛᱚ ᱠᱷᱚᱱ ᱞᱟᱹᱴᱩ ᱫᱚ ᱦᱩᱭᱩᱜ ᱠᱟᱱᱟ ᱵᱨᱮᱱ ᱟᱨ ᱵᱚᱦᱚᱜ ᱟᱢᱟᱜ ᱪᱮᱫ ᱞᱮᱠᱟᱢ ᱤᱭᱩᱡᱽ ᱮᱫᱟ, ᱵᱤᱡᱽᱱᱮᱥ ᱞᱮᱠᱟᱢ ᱧᱮᱞ ᱮᱫᱟ ᱟᱨ ᱚᱱᱟ ᱵᱤᱡᱽᱱᱮᱥ ᱞᱮᱠᱟᱢ ᱠᱟᱹᱢᱤᱭᱮᱫᱟ ᱥᱮ ᱵᱟᱢ ᱠᱟᱹᱢᱤᱭᱮᱫᱟ, ᱱᱚᱣᱟ ᱦᱩᱭᱱᱟ ᱠᱟᱛᱷᱟ ᱫᱚ᱾ ᱛᱚ ᱡᱟᱦᱟᱸᱭ ᱢᱟᱨᱟᱝᱵᱟ ᱥᱮ ᱜᱚᱲᱚᱢ ᱦᱟᱲᱟᱢᱟᱜ ᱠᱟᱛᱷᱟᱧ ᱞᱟᱹᱭ ᱠᱮᱫ ᱡᱮ ᱩᱱᱤ ᱫᱤᱱᱟᱹᱢ ᱦᱤᱞᱳᱜ ᱦᱟᱹᱠᱩ ᱜᱚᱡ ᱜᱮᱛᱟᱭ ᱵᱤᱡᱽᱱᱮᱥ, ᱟᱨ ᱦᱟᱹᱠᱩ ᱜᱚᱡ ᱠᱟᱛᱮ ᱜᱮ ᱩᱱᱤ 2 ᱠᱷᱚᱡ 2.5 ᱞᱟᱠᱷ ᱴᱟᱠᱟᱭ ᱡᱚᱢᱟᱣ ᱟᱠᱟᱫ ᱛᱟᱦᱮᱱᱟ᱾ ᱛᱤᱦᱤᱧ ᱠᱷᱚᱡ 8 ᱵᱚᱪᱷᱚᱨ ᱞᱟᱦᱟ ᱨᱮᱭᱟᱜ ᱠᱟᱛᱷᱟᱧ ᱞᱟᱹᱭ ᱟᱯᱮ ᱠᱟᱱᱟ᱾ ᱫᱮᱞᱟ ᱟᱨᱦᱚᱸ ᱡᱟᱹᱱᱩᱢ ᱵᱩᱨ ᱵᱮᱯᱟᱨ ᱛᱮᱵᱚᱱ ᱵᱟᱲᱟᱭ ᱠᱟᱜ ᱞᱟᱹᱜᱤᱫ, ᱮᱠᱫᱚᱢ ᱜᱟᱰᱟ ᱰᱷᱤᱯ ᱨᱮ ᱢᱮᱱᱟᱜᱼᱟ ᱱᱤᱛᱚᱜ᱾ ᱟᱨ ᱡᱟᱦᱟᱸ ᱢᱟᱨᱟᱝᱵᱟᱭ ᱞᱟᱹᱭ ᱠᱮᱫ, ᱟᱭᱢᱟ ᱫᱤᱱ ᱫᱚ ᱵᱟᱝ ᱛᱟᱦᱮᱱᱚᱜ ᱠᱟᱱᱟ, ᱟᱨ ᱦᱩᱲᱩ ᱨᱮᱭᱟᱜ ᱦᱚᱸ ᱚᱵᱚᱥᱛᱷᱟ ᱠᱷᱟᱨᱟᱯ, ᱟᱨ ᱵᱟᱠᱚ ᱞᱟᱹᱭ ᱫᱟᱲᱮᱭᱟᱜ ᱠᱟᱱᱟ, ᱱᱩᱠᱩ ᱦᱚᱸ ᱟᱹᱰᱤ ᱵᱷᱚᱨᱥᱟ ᱵᱟᱹᱱᱩᱜ ᱛᱟᱠᱚᱣᱟ ᱡᱮ ᱱᱤᱛᱚᱜ ᱱᱤᱭᱟᱹ ᱟᱛᱳ ᱵᱟᱧᱪᱟᱜᱼᱟ ᱢᱮᱱᱛᱮ᱾ ᱢᱟᱨᱟᱝᱵᱟ ᱦᱚᱸ ᱢᱮᱱᱟᱭᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱮ ᱱᱚᱜᱼᱚᱭ ᱨᱟᱹᱯᱩᱫᱚᱜ ᱠᱟᱱᱟ, ᱟᱨ ᱚᱱᱟ ᱟᱛᱳ ᱚᱲᱟᱜ ᱱᱟᱦᱟᱜ ᱯᱟᱨᱚᱢᱟ ᱦᱟᱸᱜ᱾ ᱠᱮᱢᱮᱨᱟᱢᱮᱱ ᱦᱤᱡᱩᱜ ᱢᱮ ᱱᱟᱦᱟᱜ, ᱠᱮᱢᱮᱨᱟ ᱟᱹᱜᱩᱭ ᱢᱮ᱾ ᱱᱚᱜᱼᱚᱭ ᱯᱮ ᱧᱮᱞ ᱠᱟᱱᱟ ᱡᱮ ᱮᱠᱫᱚᱢ ᱛᱮ ᱱᱚᱜᱼᱚᱭ ᱨᱟᱹᱯᱩᱫᱚᱜ ᱠᱟᱱᱟ, ᱟᱨ ᱮᱠᱫᱚᱢ ᱜᱟᱰᱟᱭ ᱥᱚᱡᱷᱮᱣ ᱠᱟᱜᱼᱟ ᱟᱛᱳ ᱱᱤᱭᱟᱹ ᱚᱲᱟᱜ ᱠᱚ ᱥᱚᱡᱷᱮ ᱛᱮ ᱮᱠᱫᱚᱢ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱜᱟᱰᱟ ᱦᱮᱡ ᱠᱟᱱᱟ ᱟᱨ ᱱᱚᱜᱼᱚᱭ ᱚᱲᱟᱜ, ᱱᱚᱜᱼᱚᱭ 5 ᱦᱟᱛ ᱥᱟᱺᱜᱤᱧ ᱨᱮᱜᱮ ᱚᱲᱟᱜ ᱢᱮᱱᱟᱜᱼᱟ᱾ ᱜᱟᱰᱟ ᱢᱮᱱᱟᱜᱼᱟ ᱱᱚᱜᱼᱚ ᱱᱚᱸᱰᱮ, ᱢᱟᱱᱮ ᱜᱟᱰᱟ ᱠᱷᱚᱡ 5 ᱦᱟᱛ ᱥᱟᱺᱜᱤᱧ ᱨᱮᱜᱮ, ᱢᱟᱱᱮ 10-15 ᱦᱟᱛ ᱥᱟᱺᱜᱤᱧ ᱨᱮᱜᱮ ᱜᱟᱰᱟ, ᱚᱲᱟᱜ ᱠᱚ ᱥᱚᱡᱷᱮ᱾ ᱟᱨ ᱪᱟᱵᱟ ᱢᱟᱭ ᱪᱟᱵᱟᱭ ᱜᱮᱭᱟ, ᱵᱚᱛᱚᱨ ᱨᱮᱭᱟᱜ ᱠᱟᱛᱷᱟ ᱠᱟᱱ ᱜᱮᱭᱟ᱾ ᱢᱮᱱᱠᱷᱟᱱ ᱟᱵᱚ ᱟᱨ ᱪᱮᱫ ᱵᱚ ᱪᱤᱠᱟᱹ ᱫᱟᱲᱮᱭᱟᱜᱼᱟ? ᱜᱟᱰᱟᱣᱟᱜ ᱢᱟᱭᱮᱨ ᱟᱨ ᱪᱟᱸᱫᱳ ᱵᱚᱸᱜᱟᱣᱟᱜ ᱢᱟᱭᱮᱨ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱢᱟᱨᱟᱝ ᱵᱟᱭ ᱜᱚᱲᱚ ᱠᱟᱜ ᱵᱚᱱᱟ᱾ ᱟᱹᱰᱤ ᱟᱭᱢᱟ ᱥᱟᱨᱦᱟᱣ ᱢᱟᱨᱟᱝ ᱵᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱷᱟᱥᱩᱲ ᱠᱟᱱᱟ ᱪᱮᱫ ᱞᱮᱠᱟ᱾ ᱮ ᱠᱮᱢᱮᱨᱟᱢᱮᱱ, ᱢᱚᱡᱽ ᱛᱮ ᱚᱱᱟ ᱫᱷᱟᱹᱫᱽᱨᱤ ᱛᱮ ᱟᱞᱚᱢ ᱦᱤᱡᱩᱜᱼᱟ, ᱟᱢ ᱦᱚᱸᱢ ᱫᱷᱟᱥᱩᱲᱚᱜᱼᱟ᱾ ᱦᱮᱸ, ᱯᱷᱟᱨᱟᱠ ᱧᱚᱜ ᱛᱮ ᱜᱤᱛᱤᱞ ᱦᱟᱥᱟ ᱠᱟᱱᱟ, ᱠᱟᱨᱚᱱ ᱚᱱᱟ ᱠᱷᱚᱝᱨᱚᱝ ᱠᱟᱱᱟ ᱞᱟᱛᱟᱨ ᱥᱮᱫ᱾ ᱦᱮᱸ, ᱱᱚᱣᱟ ᱧᱮᱞ ᱦᱚᱪᱚ ᱠᱚᱢᱮ ᱱᱟᱦᱟᱜ ᱱᱟᱥᱮᱭᱟᱜ᱾ ᱱᱚᱜᱼᱚᱭ ᱠᱷᱚᱝᱨᱚᱝ ᱠᱟᱱᱟ᱾ ᱦᱮᱸ, ᱟᱞᱚᱢ ᱞᱟᱦᱟᱜᱼᱟ ᱚᱱᱛᱮ, ᱠᱤᱱᱛᱩ ᱟᱹᱰᱤ ᱠᱷᱟᱸᱫᱽᱨᱤ ᱠᱷᱚᱝᱨᱚᱝ ᱠᱟᱱᱟ ᱮᱠᱫᱚᱢ ᱛᱮ᱾ ᱛᱚ, ᱚᱱᱮ ᱫᱷᱟᱥᱩᱲ ᱮᱦᱚᱵ ᱟᱠᱟᱱᱟ᱾ ᱟᱨ ᱡᱚᱛᱚ ᱠᱷᱚᱱ ᱰᱮᱧᱡᱟᱨ ᱡᱟᱭᱜᱟ ᱥᱮ ᱚᱠᱟ ᱨᱳᱰ ᱦᱟᱸᱰᱮ ᱵᱚᱱ ᱢᱩᱪᱟᱹᱫ ᱞᱮᱜᱼᱟ, ᱚᱱᱟᱴᱟᱜ ᱨᱳᱰ ᱱᱚᱰᱮ ᱵᱚᱱ ᱧᱟᱢᱮᱫ ᱠᱟᱱᱟ ᱦᱟᱸᱜ ᱪᱮᱫ ᱞᱮᱠᱟᱛᱮ, ᱚᱱᱟ ᱠᱚᱦᱚᱸᱧ ᱩᱫᱩᱜ ᱟᱯᱮ ᱠᱟᱱ ᱛᱟᱵᱚᱱᱟ᱾ ᱟᱨ ᱢᱟᱨᱟᱝ ᱵᱟ, ᱱᱚᱰᱮ ᱞᱟᱦᱟᱨᱮ ᱢᱤᱫᱴᱮᱱ ᱢᱟᱫ ᱡᱷᱟᱲ ᱧᱮᱞᱚᱜ ᱠᱟᱱᱟ᱾ ᱱᱤᱭᱟᱹ ᱢᱟᱫ ᱡᱷᱟᱲ ᱪᱮᱫ ᱠᱷᱟᱹᱞᱤ ᱱᱟᱰᱮ ᱜᱮ ᱛᱟᱦᱮᱸ ᱠᱟᱱᱟ ᱥᱮ ᱟᱹᱰᱤ ᱞᱟᱹᱴᱩ ᱛᱟᱦᱮᱸ ᱠᱟᱱᱟ? ᱢᱟᱫ ᱡᱷᱟᱲ ᱢᱮᱱᱟᱜᱼᱟ ᱫᱟᱜ ᱨᱮ᱾ ᱫᱟᱜ ᱨᱮ ᱟᱹᱰᱤ ᱢᱟᱫ ᱡᱷᱟᱲ ᱦᱮᱱᱟᱜᱼᱟ᱾ ᱦᱮᱸ, ᱱᱤᱭᱟᱹ ᱵᱟᱨ ᱰᱩᱵᱟᱹ ᱦᱮᱡ ᱞᱮᱱᱠᱷᱟᱱ ᱜᱮ ᱠᱤᱱᱛᱩ ᱢᱟᱱᱮ ᱦᱟᱱᱟ ᱟᱹᱛᱩ ᱫᱚ ᱵᱟᱝ ᱵᱟᱧᱪᱟᱜᱼᱟ᱾ ᱛᱚ, ᱦᱩᱭᱩᱜ ᱠᱟᱱᱟ ᱟᱭᱢᱟ ᱰᱷᱮᱨ ᱢᱟᱫ ᱡᱷᱟᱲ ᱛᱟᱦᱮᱸ᱾ ᱠᱮᱢᱮᱨᱟᱢᱮᱱ ᱱᱟᱥᱮ ᱦᱟᱱᱛᱮ ᱧᱮᱞ ᱢᱮ᱾ ᱢᱩᱫᱷᱩᱣᱟᱹ᱾ ᱟᱨ ᱱᱚᱜᱼᱚᱭ ᱟᱹᱛᱩ ᱠᱟᱱ ᱫᱟᱜ, ᱱᱚᱣᱟ ᱟᱹᱛᱩ ᱫᱟᱜ ᱨᱮᱫᱚ ᱮᱠᱷᱮᱱ ᱢᱟᱫ ᱵᱟᱜᱟᱱ ᱛᱟᱦᱮᱸ ᱠᱟᱱᱟ, ᱠᱤᱱᱛᱩ ᱱᱤᱛᱚᱜ ᱫᱚ ᱢᱟᱫ ᱵᱟᱜᱟᱱ ᱫᱚ ᱡᱚᱛᱚ ᱱᱚᱣᱟ ᱟᱹᱛᱩ ᱫᱟᱜ ᱛᱮᱭ ᱟᱹᱛᱩ ᱠᱮᱫᱟ ᱢᱟᱦᱟᱱᱚᱱᱫᱟ᱾ ᱡᱩᱫᱤ ᱞᱩᱛᱩᱨ ᱛᱟᱦᱮᱸ ᱠᱚᱜᱼᱟ ᱜᱟᱰᱟᱣᱟᱜ, ᱛᱟᱦᱞᱮ ᱟᱨ ᱵᱚᱱ ᱚᱨ ᱦᱟᱱᱛᱮ ᱠᱮᱭᱟ ᱯᱟᱥᱮᱡ ᱪᱟᱢᱰᱚᱞ ᱠᱚ ᱥᱟᱵ ᱠᱟᱛᱮ, ᱪᱟᱢᱰᱚᱞ ᱠᱚ ᱛᱟᱦᱮᱸ ᱠᱚᱜ ᱛᱟᱦᱮᱸ, ᱠᱤᱱᱛᱩ ᱵᱟᱹᱱᱩᱜᱼᱟ᱾ ᱟᱪᱪᱷᱟ, ᱢᱟᱨᱟᱝ ᱢᱟᱨᱟᱝ ᱦᱟᱹᱠᱩ ᱠᱚ ᱜᱚᱡ ᱮᱫ ᱠᱚᱣᱟ, ᱦᱟᱹᱠᱩ ᱠᱚ ᱜᱚᱡ ᱮᱫ ᱠᱚᱣᱟ, ᱧᱮᱞ ᱦᱚᱪᱚ ᱠᱚᱢ ᱥᱮ᱾ ᱦᱮᱸ, ᱱᱚᱛᱮ ᱪᱟᱞᱟᱣ ᱠᱟᱛᱮ ᱱᱟᱥᱮᱭᱟᱜ ᱠᱮᱢᱨᱟ ᱠᱚ ᱱᱟᱦᱟᱜ᱾ ᱱᱚᱛᱮ ᱨᱮ ᱵᱮᱜᱽ ᱤᱧ ᱫᱚᱦᱚ ᱠᱟᱜ ᱞᱮᱜᱮ᱾ ᱟᱪᱪᱷᱟᱧ ᱯᱷᱮᱰ ᱫᱟᱲᱮᱭᱟᱜ ᱠᱟᱱᱟ ᱥᱮ ᱵᱟᱝ? ᱵᱟᱹᱧ ᱯᱷᱮᱰ ᱫᱟᱲᱮᱭᱟᱜ ᱠᱷᱟᱡ ᱫᱤᱱᱟᱹᱢ ᱦᱤᱞᱳᱜ ᱡᱚᱠᱤᱝᱚᱜ ᱨᱮᱭᱟᱜ ᱪᱮᱫ ᱠᱟᱱᱟ ᱛᱟᱦᱞᱮ, ᱦᱮᱸ? ᱢᱟᱹᱭ, ᱟᱢ ᱫᱚ ᱟᱞᱚᱢ ᱫᱟᱹᱲᱟ ᱫᱟᱹᱲ ᱫᱚ, ᱡᱟᱦᱟᱸ ᱞᱮᱠᱟ ᱦᱟᱹᱠᱩ ᱠᱚ ᱚᱨ ᱤᱫᱤ ᱞᱤᱧ ᱠᱷᱟᱡ᱾ ᱦᱮᱸ, ᱟᱪᱪᱷᱟ, ᱫᱚᱦᱚ ᱠᱟᱜ ᱱᱚᱝᱠᱟ ᱥᱮ ᱪᱮᱫ? ᱦᱮᱸ, ᱛᱚ ᱫᱚᱦᱚ ᱠᱟᱜ, ᱥᱮ ᱟᱹᱛᱩ ᱛᱮᱜᱮ, ᱚᱱᱟ ᱦᱚᱸ ᱚᱠᱟ ᱞᱮᱠᱟᱛᱮ ᱟᱢ ᱟᱪᱪᱷᱟ, ᱟᱪᱪᱷᱟ᱾ ᱦᱟᱹᱠᱩᱢ ᱜᱚᱡ ᱫᱟᱲᱮᱭᱟᱜᱼᱟ? ᱟᱨᱮ ᱵᱟᱯ ᱨᱮ, ᱟᱨᱮ ᱵᱟᱯ᱾ ᱦᱟᱹᱛ ᱛᱮᱨᱤ, ᱦᱟᱥᱟᱧ ᱨᱟᱠᱟᱵ ᱠᱮᱫ ᱤᱧ ᱢᱟ᱾ ᱦᱟᱥᱟ ᱜᱤᱧ ᱨᱟᱠᱟᱵ ᱤᱧ ᱫᱚ᱾ ᱢᱟ, ᱢᱟ, ᱜᱚᱡ ᱠᱚᱢ ᱱᱚᱜᱼᱚᱭ᱾ ᱦᱮᱸ, ᱡᱚᱛᱚ ᱦᱚᱲᱟᱜ ᱫᱟᱨᱟᱭ ᱛᱮᱫᱚ ᱥᱚᱢᱵᱷᱚᱵ ᱵᱟᱝ ᱠᱟᱱᱟ ᱦᱟᱹᱠᱩ ᱜᱚᱡ ᱫᱚ᱾ ᱱᱤᱭᱟᱹ ᱫᱟᱨᱟᱝ ᱠᱷᱚᱡ ᱫᱚᱧ ᱨᱟᱠᱟᱵ ᱞᱮᱱ ᱜᱤᱧ ᱫᱚ᱾ ᱟᱨᱮ ᱵᱟᱯ ᱨᱮ ᱵᱟᱯ᱾ ᱛᱚ, ᱛᱤᱦᱤᱧ ᱵᱚᱱ ᱧᱮᱞ ᱠᱮᱫᱟ ᱟᱵᱚ ᱜᱟᱰᱟ ᱟᱲᱮ ᱨᱮ ᱟᱛᱳ ᱦᱮᱱᱟᱜᱼᱟ ᱟᱨ ᱚᱱᱟ ᱟᱛᱳ ᱨᱮᱭᱟᱜ ᱚᱵᱚᱥᱛᱷᱟ ᱚᱠᱟ ᱞᱮᱠᱟ᱾ ᱥᱟᱹᱨᱤᱭᱟᱜ ᱜᱮ ᱚᱠᱚᱭ ᱵᱚ ᱠᱩᱠᱢᱩ ᱵᱚᱱ ᱫᱚᱦᱚᱭᱟ ᱡᱮ ᱚᱲᱟᱜ ᱵᱚᱱ ᱵᱮᱱᱟᱣᱟ, ᱫᱩᱣᱟᱹᱨ ᱵᱚᱱ ᱵᱮᱱᱟᱣᱟ, ᱢᱮᱱᱠᱷᱟᱱ ᱛᱤᱦᱤᱧ ᱜᱟᱰᱟ ᱟᱲᱮ ᱨᱮᱱ ᱦᱚᱲ ᱠᱚ ᱴᱷᱮᱡ ᱦᱮᱡ ᱠᱟᱛᱮ, ᱱᱤᱭᱟᱹ ᱡᱟᱹᱱᱩᱢ ᱵᱤᱨ ᱟᱛᱳ ᱨᱮᱱ ᱦᱚᱲ ᱠᱚ ᱦᱮᱡ ᱠᱟᱛᱮ, ᱱᱤᱭᱟᱹ ᱢᱟᱨᱟᱝ ᱵᱟ ᱴᱷᱮᱡ ᱦᱮᱡ ᱠᱟᱛᱮ ᱵᱚᱱ ᱵᱩᱡᱷᱟᱹᱣ ᱧᱟᱢ ᱠᱮᱫᱟ ᱡᱮ ᱟᱹᱰᱤ ᱢᱩᱥᱠᱤᱞ ᱜᱮᱭᱟ, ᱟᱹᱰᱤ ᱵᱚᱛᱚᱨ ᱜᱮᱭᱟ ᱚᱲᱟᱜ ᱤᱧ ᱵᱮᱱᱟᱣᱟ ᱢᱚᱡᱽ ᱧᱚᱜ᱾ ᱦᱟᱱᱮ ᱟᱪᱪᱷᱟ᱾ ᱤᱴᱟᱹ ᱦᱟᱱᱛᱮ ᱨᱤᱧ ᱪᱚᱱᱫᱚ ᱟᱠᱟᱫ᱾ ᱟᱨ ᱪᱮᱫ ᱟᱫᱚ ᱛᱤᱱᱟᱹᱜ ᱟᱫᱚᱢ ᱥᱚᱯᱱᱟ ᱫᱚᱢ ᱧᱮᱞᱟ? ᱱᱚᱰᱮ ᱦᱟᱸᱰᱮ ᱠᱷᱚᱡ ᱯᱮ ᱫᱷᱚᱢ ᱞᱮ ᱵᱚᱫᱚᱞ ᱟᱠᱟᱱᱟ᱾ ᱰᱤᱸᱰᱟᱹ ᱞᱮ ᱵᱚᱫᱚᱞ ᱠᱮᱫᱟ, ᱢᱟᱱᱮ ᱜᱟᱰᱟ ᱞᱟᱜᱟ ᱟᱹᱜᱩᱭᱮᱫ ᱞᱮᱭᱟ᱾ ᱤᱫᱤᱭᱮᱫᱟᱞᱮ᱾ ᱦᱟᱱᱛᱮ ᱦᱚᱸ ᱪᱚᱯᱚᱫ ᱮᱱᱟ᱾ ᱦᱮᱸ᱾ ᱱᱚᱣᱟ ᱠᱚᱨᱮ ᱵᱷᱤᱴᱟ ᱵᱟᱹᱲᱤ ᱦᱚᱸ ᱵᱟᱝ ᱤᱭᱟᱹᱜᱼᱟ᱾ ᱛᱟᱦᱞᱮ ᱱᱤᱛᱚᱜ ᱱᱤᱭᱟᱹ ᱱᱚᱰᱮ ᱪᱟᱵᱟ ᱞᱮᱛᱟ ᱯᱮ ᱠᱷᱟᱡ ᱚᱠᱟ ᱨᱮᱯᱮ ᱪᱟᱞᱟᱜᱼᱟ ᱱᱤᱛᱚᱜ? ᱟᱫᱚ ᱵᱮᱵᱚᱥᱛᱷᱟ ᱦᱩᱭᱩᱜᱼᱟ ᱦᱟᱱᱛᱮ ᱜᱮ᱾ ᱦᱟᱱᱟ ᱦᱟᱱᱛᱮ ᱯᱟᱴᱠᱩᱲᱤ ᱥᱮᱫ ᱠᱚ ᱯᱟᱴᱠᱩᱲᱤ ᱢᱮᱛᱟᱜ ᱥᱮᱫ ᱠᱟᱱᱟ᱾ ᱵᱟᱝ? ᱦᱮᱸ᱾ ᱦᱮᱸ, ᱦᱮᱸ᱾ ᱵᱮᱵᱚᱥᱛᱷᱟ ᱦᱩᱭᱩᱜᱼᱟ ᱡᱟᱹᱨᱩᱲ᱾ ᱟᱯᱱᱟᱨ ᱫᱚ ᱢᱤᱫᱴᱮᱡ ᱠᱩᱢᱵᱟᱹ ᱠᱟᱜ ᱞᱟᱜᱟᱜᱼᱟ ᱛᱚ, ᱟᱯᱱᱟᱨ ᱫᱚ ᱡᱟᱭᱜᱟ ᱫᱚᱦᱚ ᱠᱟᱜ ᱜᱮ ᱦᱩᱭᱩᱜᱼᱟ᱾ ᱡᱟᱭᱜᱟ ᱫᱚ ᱫᱚᱦᱚᱭ ᱦᱩᱭᱩᱜᱼᱟ, ᱵᱮᱵᱚᱥᱛᱷᱟᱭ ᱞᱟᱜᱟᱜᱼᱟ᱾ ᱵᱟᱥ ᱤᱱᱟᱹᱜᱮ, ᱵᱟᱠᱷᱟᱱ ᱵᱚᱞᱮ ᱥᱚᱨᱠᱟᱨ ᱛᱷᱨᱩ ᱫᱚ ᱠᱳᱭ ᱱᱚᱰᱮ ᱫᱚ ᱠᱳᱭ ᱢᱚᱫᱚᱫ ᱵᱟᱹᱱᱩᱜᱼᱟ᱾ ᱥᱚᱨᱠᱟᱨᱤ ᱵᱷᱟᱵᱮ ᱛᱮ ᱠᱳᱱᱳ ᱢᱚᱫᱚᱫ ᱵᱟᱹᱱᱩᱜᱼᱟ, ᱠᱳᱭ ᱵᱟᱝ? ᱢᱚᱫᱚᱫ ᱵᱟᱹᱱᱩᱜᱼᱟ᱾ ᱠᱤᱱᱛᱩ ᱨᱳᱰ ᱫᱚ ᱯᱷᱤᱨ ᱨᱳᱰ ᱠᱚ ᱵᱮᱱᱟᱜ ᱜᱮᱭᱟ᱾ ᱚᱱᱟ 3 ᱥᱟᱞ ᱠᱷᱚᱡ 4 ᱥᱟᱞ ᱠᱷᱚᱡ ᱢᱟᱱ ᱞᱮ ᱜᱮ, ᱢᱟᱱᱮ ᱯᱮ ᱫᱷᱚᱢ ᱞᱮ ᱵᱷᱤᱴᱟᱹ ᱞᱮ ᱵᱚᱫᱚᱞ ᱠᱮᱫᱟ᱾ ᱢᱟᱥᱮ 10 ᱥᱟᱞ ᱠᱟᱛᱮ ᱜᱮ ᱦᱤᱥᱟᱹᱵ ᱢᱮ ᱛᱤᱱᱟᱹᱜ ᱥᱟᱞ ᱦᱩᱭᱱᱟ? ᱯᱮ ᱫᱷᱚᱢ ᱵᱷᱤᱴᱟᱹ ᱞᱮ ᱵᱚᱫᱚᱞ᱾ 30 ᱥᱟᱞ ᱢᱟ ᱮᱱᱠᱟ ᱛᱮᱜᱮ ᱦᱩᱭᱩᱜ ᱠᱟᱱ᱾ ᱱᱚᱝᱠᱟ ᱱᱚᱣᱟ ᱨᱮ ᱵᱚᱞᱮ ᱤᱭᱟᱹ ᱵᱚᱞᱮ ᱥᱚᱨᱠᱟᱨ ᱥᱮᱫ ᱠᱷᱚᱡ ᱠᱳᱭ ᱫᱮᱠ ᱤᱭᱟᱹ ᱢᱮᱱᱟᱜᱼᱟ, ᱢᱚᱫᱚᱫ ᱦᱚᱸ ᱪᱮᱫ ᱦᱚᱸ ᱵᱟᱹᱱᱩᱜᱼᱟ᱾ ᱵᱟᱹᱱᱩᱜᱼᱟ, ᱦᱮᱸ? ᱪᱮᱫ ᱦᱚᱸ ᱵᱟᱹᱱᱩᱜᱼᱟ᱾ ᱛᱚ ᱵᱚᱭᱦᱟ ᱠᱚ, ᱦᱟᱱᱛᱮ ᱟᱞᱮ ᱞᱮ ᱦᱟᱱᱛᱮ ᱪᱟᱞᱟᱜ ᱠᱟᱱᱟ᱾ ᱱᱤᱛᱚᱜ ᱢᱟ ᱚᱱᱟ ᱨᱳᱰ ᱢᱮᱱᱟᱜ ᱯᱮ ᱧᱮᱞ ᱮᱫᱟ, ᱚᱱᱟ ᱨᱳᱰ ᱵᱷᱟᱹᱨᱤ ᱜᱮ ᱟᱞᱮ ᱫᱚᱞᱮ ᱛᱟᱦᱮᱱᱟ᱾ ᱱᱚᱸᱰᱮ ᱱᱤᱛᱚᱜ ᱫᱟᱥᱟ ᱞᱮᱠᱟᱛᱮ ᱱᱚᱸᱰᱮ ᱠᱷᱚᱡ ᱫᱚ ᱟᱞᱮ ᱫᱚ ᱡᱟᱦᱟᱸ ᱥᱮᱫ ᱪᱟᱞᱟᱜ ᱦᱩᱭᱩᱜ ᱜᱮ, ᱨᱳᱰ ᱨᱮ ᱠᱷᱚᱯᱲᱟ ᱵᱮᱱᱟᱣ ᱦᱩᱭᱩᱜᱼᱟ᱾ ᱪᱮᱫ ᱛᱷᱟᱱᱟ ᱯᱟᱲᱟᱜ ᱠᱟᱱᱟ ᱱᱤᱭᱟᱹ ᱫᱚ? ᱱᱚᱣᱟ ᱫᱚ ᱠᱚᱪᱟ ᱫᱷᱚᱢᱚᱱ ᱛᱷᱟᱱᱟ ᱯᱟᱲᱟᱜ ᱠᱟᱱᱟ᱾ ᱠᱚᱪᱟ ᱫᱷᱚᱢᱚᱱ ᱛᱷᱟᱱᱟ᱾ ᱵᱚᱭᱦᱟ ᱠᱚ, ᱱᱤᱛᱚᱜ ᱠᱚᱪᱟ ᱫᱷᱚᱢᱚᱱ ᱛᱷᱟᱱᱟ ᱨᱮᱭᱟᱜ ᱡᱟᱹᱱᱩᱢᱵᱤᱨ ᱟᱛᱳ ᱨᱮ ᱢᱮᱱᱟᱜ ᱵᱚᱱᱟ ᱟᱨ ᱠᱤᱥᱟᱱᱜᱚᱸᱡᱽ ᱰᱤᱥᱴᱨᱤᱠᱴ, ᱵᱤᱦᱟᱨ ᱨᱮ᱾ ᱵᱤᱦᱟᱨ ᱥᱚᱨᱠᱟᱨ ᱴᱷᱮᱡ ᱱᱤᱛᱚᱜ ᱱᱤᱭᱟᱹ ᱜᱮᱵᱚᱱ ᱢᱮᱱ ᱫᱟᱲᱮᱭᱟᱜᱼᱟ, ᱤᱞᱮᱠᱥᱚᱱ ᱞᱟᱦᱟᱨᱮ ᱡᱟᱛᱮ ᱱᱚᱝᱠᱟᱱᱟᱜ ᱡᱟᱭᱜᱟ, ᱡᱟᱹᱱᱩᱢᱵᱤᱨ ᱞᱮᱠᱟᱱᱟᱜ ᱡᱟᱭᱜᱟ ᱟᱹᱰᱤ ᱥᱟᱸᱜᱮ ᱢᱮᱱᱟᱜᱼᱟ ᱟᱵᱚ ᱵᱤᱦᱟᱨ ᱨᱮ, ᱡᱟᱛᱮ ᱥᱚᱨᱠᱟᱨᱤ ᱢᱚᱫᱚᱫ ᱡᱟᱦᱟᱱᱟᱜ ᱠᱚ ᱧᱟᱢ ᱢᱟ᱾ ᱟᱨ ᱰᱷᱮᱨ ᱠᱷᱚᱱ ᱰᱷᱮᱨ ᱥᱮᱭᱟᱨ ᱛᱟᱵᱚ ᱯᱮ, ᱛᱟᱠᱤ ᱱᱤᱭᱟᱹ ᱡᱟᱹᱱᱩᱢᱵᱤᱨ ᱮᱞᱟᱠᱟ ᱨᱮ ᱯᱚᱧᱪᱟᱭᱮᱛ ᱥᱚᱢᱤᱛᱤ ᱡᱟᱦᱟᱸᱭ ᱢᱮᱱᱟᱜ ᱠᱚᱣᱟ, ᱵᱞᱚᱠ ᱞᱮᱵᱮᱞ ᱨᱮ ᱡᱟᱦᱟᱸ ᱟᱵᱚᱨᱮᱱ ᱡᱮᱞᱟ ᱯᱚᱨᱤᱥᱚᱫ ᱠᱚ ᱢᱮᱱᱟᱜ ᱠᱚᱣᱟ ᱡᱮᱞᱟ ᱞᱮᱵᱮᱞ ᱨᱮ, ᱱᱩᱠᱩ ᱠᱚᱴᱷᱮᱱ ᱡᱮᱱᱚ ᱢᱮᱢᱵᱟᱨ, ᱯᱚᱧᱪᱟᱭᱮᱛ ᱥᱚᱢᱤᱛᱤ ᱟᱨ ᱡᱮᱞᱟ ᱯᱚᱨᱤᱥᱚᱫ, MLA, MP ᱠᱚᱴᱷᱮᱱ ᱡᱟᱛᱮ ᱥᱮᱴᱮᱨᱚᱜ ᱱᱤᱭᱟᱹ ᱵᱷᱤᱰᱤᱭᱳ ᱟᱨ ᱠᱚ ᱵᱟᱰᱟᱭ ᱧᱟᱢ ᱢᱟ, ᱟᱨ ᱩᱱᱠᱩ ᱠᱚ ᱠᱩᱨᱩᱢᱩᱴᱩᱭ ᱢᱟ ᱱᱚᱰᱮᱱ ᱠᱚ ᱦᱚᱲ ᱞᱟᱹᱜᱤᱫ ᱡᱟᱦᱟᱱᱟᱜ ᱢᱤᱫᱴᱮᱱ ᱵᱷᱟᱹᱞᱟᱹᱭ ᱞᱟᱹᱜᱤᱫ, ᱡᱟᱛᱮ ᱯᱟᱨᱢᱟᱱᱮᱱᱴ ᱡᱟᱭᱜᱟ ᱮᱢ ᱠᱟᱛᱮ ᱯᱟᱨᱢᱟᱱᱮᱱᱴ ᱚᱲᱟᱜ ᱫᱩᱣᱟᱹᱨ ᱵᱮᱱᱟᱣ ᱠᱚ ᱨᱮᱭᱟᱜ ᱵᱮᱵᱚᱥᱛᱷᱟ ᱠᱚ ᱦᱟᱛᱟᱣ ᱫᱟᱲᱮᱭᱟᱜ ᱢᱟ᱾ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚ ᱯᱮ ᱟᱨ ᱵᱟᱰᱟᱭ ᱦᱚᱪᱚ ᱠᱚ ᱛᱟᱵᱚᱱ ᱯᱮ, ᱩᱱᱠᱩ ᱴᱷᱮᱱ ᱥᱮᱴᱮᱨ ᱦᱚᱪᱚᱭ ᱛᱟᱵᱚᱱ ᱯᱮ᱾ ᱟᱨ ᱵᱟᱝᱠᱷᱟᱱ ᱱᱩᱠᱩ ᱠᱚ ᱦᱚᱲ ᱴᱷᱮᱱ ᱡᱟᱦᱟᱸ ᱵᱷᱤᱰᱤᱭᱳ ᱵᱚᱱ ᱦᱟᱛᱟᱣ ᱠᱮᱫ, ᱱᱚᱣᱟ ᱫᱚ ᱢᱤᱥᱟᱹ ᱜᱮ ᱛᱟᱦᱮᱱᱟ ᱱᱟᱦᱟᱜ, ᱠᱟᱹᱢᱤ ᱨᱮ ᱵᱟᱝ ᱞᱟᱜᱟᱜᱼᱟ᱾ ᱠᱟᱹᱢᱤ ᱨᱮ ᱞᱟᱜᱟᱣ ᱦᱚᱪᱚ ᱞᱟᱹᱜᱤᱫ ᱟᱯᱮ ᱱᱟᱥᱮᱭᱟᱜ ᱥᱮᱭᱟᱨ ᱛᱟᱵᱚ ᱯᱮ᱾ ᱟᱨ ᱵᱚᱭᱦᱟ ᱠᱚ, ᱜᱚᱴᱟ ᱫᱟᱬᱟ ᱵᱟᱲᱟ ᱢᱩᱪᱟᱹᱫ ᱠᱟᱛᱮ, ᱢᱟᱨᱟᱝ ᱵᱟ ᱟᱥᱮᱱ ᱢᱩᱪᱟᱹᱫ ᱠᱟᱛᱮ, ᱟᱵᱚ ᱫᱚ ᱯᱮᱲᱟ ᱞᱮᱠᱟᱜᱮ ᱡᱟᱦᱟᱸ ᱨᱮᱜᱮ ᱩᱯᱨᱩᱢ ᱢᱮᱱᱟᱜ ᱵᱟᱹᱱᱩᱜ ᱨᱮᱦᱚᱸ, ᱥᱟᱱᱛᱟᱲ ᱛᱮᱵᱚᱱ ᱨᱚᱲ ᱞᱮᱠᱷᱟᱡ ᱫᱚ ᱟᱵᱚ ᱫᱚ ᱯᱮᱲᱟ ᱞᱮᱠᱟ ᱜᱮᱵᱚᱱ ᱞᱮᱠᱷᱟᱜᱼᱟ, ᱟᱨ ᱢᱚᱱ ᱦᱚᱸ ᱟᱵᱚ ᱚᱱᱠᱟ ᱜᱮᱭ ᱦᱚᱦᱚᱭᱟ᱾ ᱫᱟᱜ ᱮ ᱧᱩ ᱦᱚᱪᱚ ᱠᱮᱫ ᱞᱮᱭᱟ᱾ ᱟᱨ ᱱᱚᱰᱮ ᱪᱮᱫ ᱞᱮᱠᱟ ᱜᱟᱰᱟᱭ, ᱢᱟᱱᱮ, ᱱᱚᱝᱠᱟ ᱟᱠᱟᱫ ᱠᱚᱣᱟ ᱡᱮ ᱱᱚᱰᱮ ᱵᱟᱨᱭᱟ ᱯᱮᱭᱟ ᱚᱲᱟᱜ, ᱦᱟᱸᱰᱮ ᱵᱟᱨᱭᱟ ᱯᱮᱭᱟ ᱚᱲᱟᱜ, ᱛᱚ ᱚᱱᱟᱜᱮ ᱱᱟᱥᱮᱭᱟᱜ ᱵᱚᱱ ᱠᱩᱞᱤᱭᱮᱭᱟ᱾ ᱟᱨ ᱛᱤᱱᱟᱹᱜ ᱢᱟᱹᱡᱷᱤᱭᱟᱠᱚ, ᱢᱤᱫ ᱢᱟᱹᱡᱷᱤ ᱨᱮᱱᱟᱜ ᱠᱚᱣᱟ ᱥᱮ ᱛᱤᱱᱟᱹᱜ ᱢᱟᱹᱡᱷᱤ, ᱚᱱᱟ ᱵᱚᱱ ᱠᱩᱞᱤᱭᱮᱭᱟ᱾ ᱛᱚ ᱢᱟᱨᱟᱝ ᱵᱟ, ᱱᱚᱰᱮ ᱢᱟ ᱵᱟᱨᱭᱟ ᱯᱮᱭᱟ ᱚᱲᱟᱜ ᱤᱧ ᱧᱮᱞ ᱠᱮᱫ ᱛᱟᱯᱮᱭᱟ, ᱟᱨᱦᱚᱸ ᱦᱟᱱᱛᱮ ᱨᱮᱦᱚᱸ ᱵᱟᱨᱭᱟ ᱯᱮᱭᱟ ᱚᱲᱟᱜ, ᱟᱨᱦᱚᱸ ᱦᱟᱱᱛᱮ ᱨᱮᱦᱚᱸ ᱵᱟᱨᱭᱟ ᱯᱮᱭᱟ ᱚᱲᱟᱜ, ᱚᱱᱠᱟ ᱜᱮ, ᱜᱟᱰᱟ ᱜᱮ ᱚᱱᱠᱟ ᱜᱮ ᱞᱟᱜᱟᱭ ᱪᱷᱤᱸᱪ ᱩᱛᱟᱹᱨ ᱠᱟᱜ ᱞᱮᱭᱟ᱾ ᱨᱟᱠᱟᱵ ᱢᱮ, ᱱᱤᱭᱟᱹ ᱢᱤᱫᱴᱮᱡ ᱴᱚᱞᱟ, ᱦᱮᱸ, ᱛᱟᱦᱞᱮ ᱱᱚᱝᱠᱟ ᱛᱤᱱᱟᱹᱜ ᱴᱚᱞᱟ ᱦᱮᱱᱟᱜᱼᱟ ᱱᱚᱰᱮ? ᱱᱚᱰᱮ ᱫᱚ ᱟᱞᱮ ᱫᱚ ᱱᱚᱰᱮ ᱱᱤᱭᱟᱹ ᱡᱟᱹᱱᱩᱢ ᱵᱤᱨ ᱢᱚᱛᱚ ᱜᱮ ᱢᱮᱱᱟᱜᱼᱟ, ᱦᱟᱱᱛᱮ ᱟᱨᱦᱚᱸ ᱫᱚᱢᱫᱚᱢᱟ, ᱯᱷᱮᱨ ᱟᱨ ᱦᱟᱱᱛᱮ ᱱᱟᱣᱟ ᱴᱚᱞᱟ᱾ ᱦᱟᱱᱛᱮᱱᱟᱜ ᱢᱤᱫᱴᱮᱡ ᱴᱚᱞᱟᱢ ᱞᱟᱹᱭ ᱠᱮᱫ, ᱡᱟᱹᱱᱩᱢ ᱵᱤᱨ ᱜᱮ ᱚᱱᱟ ᱦᱚᱸ? ᱚᱱᱟ ᱦᱟᱱᱛᱮ, ᱚᱱᱟ ᱤᱭᱟᱹ, ᱚᱱᱟ ᱵᱟᱥᱛᱟ ᱠᱷᱚᱞᱟ ᱯᱩᱞ ᱠᱚ ᱢᱮᱛᱟᱜ ᱠᱟᱱ, ᱦᱮᱸ, ᱦᱮᱸ᱾ ᱚᱱᱟ ᱠᱷᱚᱱ ᱦᱟᱱᱛᱮ᱾ ᱟᱪᱪᱷᱟ᱾ ᱚᱱᱠᱟ, ᱚᱱᱟ ᱦᱚᱸ ᱚᱱᱠᱟ ᱜᱟᱰᱟ ᱛᱟᱞᱟ ᱜᱮ ᱢᱮᱱᱟᱜᱼᱟ᱾ ᱱᱤᱛᱚᱜ ᱫᱚ ᱱᱚᱣᱟ ᱫᱚ ᱢᱤᱫ ᱟᱲᱮ ᱛᱮ ᱜᱟᱰᱟ ᱢᱮᱱᱟᱜᱼᱟ ᱛᱚ, ᱚᱱᱟ ᱫᱚ ᱵᱟᱱᱟᱨ ᱟᱲᱮ ᱛᱮ ᱱᱤᱛᱚᱜ ᱫᱚ ᱜᱟᱰᱟ ᱢᱮᱱᱟᱜᱼᱟ᱾ ᱛᱟᱦᱞᱮ ᱱᱚᱰᱮ ᱱᱚᱣᱟ ᱠᱚᱭᱮᱠᱴᱤ ᱴᱚᱞᱟ ᱢᱤᱞᱮ ᱛᱤᱱᱟᱹᱜ ᱦᱚᱲ ᱦᱮᱱᱟᱜ ᱯᱮᱭᱟ? ᱛᱤᱱᱟᱹᱜ ᱯᱚᱨᱤᱵᱟᱨ ᱦᱮᱱᱟᱜ ᱯᱮᱭᱟ? ᱟᱞᱮ ᱱᱚᱰᱮ ᱟᱯᱮᱭᱟᱜ ᱢᱟᱹᱡᱷᱤ ᱨᱮ? ᱟᱞᱮ ᱢᱟᱹᱡᱷᱤ ᱨᱮ? ᱠᱚᱢ ᱥᱮ ᱠᱚᱢ ᱢᱮᱱᱟᱜ ᱞᱮᱭᱟ ᱟᱞᱮ 30 ᱥᱮ 35 ᱜᱷᱟᱨᱚᱸᱡᱽ ᱦᱮᱱᱟᱜ ᱯᱮᱭᱟ᱾ ᱜᱷᱟᱨᱚᱸᱡᱽ ᱢᱮᱱᱟᱜ ᱞᱮᱭᱟ᱾ ᱛᱚ 30 ᱥᱮ 35 ᱜᱷᱟᱨᱚᱸᱡᱽ ᱢᱮᱱᱟᱜ ᱠᱚᱣᱟ, ᱟᱨ ᱵᱚᱱ ᱢᱮᱱ ᱫᱟᱲᱮᱭᱟᱜᱼᱟ ᱡᱮ ᱯᱩᱱᱭᱟ ᱢᱚᱬᱮ ᱜᱚᱴᱮᱡ ᱠᱷᱚᱡ ᱰᱷᱮᱨ ᱴᱚᱞᱟ ᱨᱮᱜᱮ ᱢᱮᱱᱟᱜ ᱠᱚᱣᱟ, ᱦᱮᱸ? ᱤᱱᱟᱹ ᱠᱚ ᱢᱮᱱᱟ᱾ ᱟᱨ ᱴᱚᱞᱟ ᱵᱚᱱ ᱞᱮᱠᱷᱟᱭᱟ, ᱟᱵᱚ ᱫᱚ ᱴᱚᱞᱟ ᱟᱹᱰᱤ ᱟᱸᱴ ᱵᱚᱱ ᱞᱮᱠᱷᱟᱭᱟ ᱛᱚ, ᱡᱟᱦᱟᱸ ᱨᱮᱜᱮ᱾ ᱛᱚ ᱢᱤᱫ ᱢᱟᱹᱡᱷᱤ ᱨᱮᱜᱮ ᱦᱮᱱᱟᱜ ᱯᱮᱭᱟ ᱛᱟᱦᱞᱮ, ᱵᱟᱝ? ᱦᱮᱸ, ᱟᱞᱮ ᱫᱚ ᱢᱤᱫ ᱢᱟᱹᱡᱷᱤ ᱜᱮ ᱢᱮᱱᱟᱜ ᱞᱮᱭᱟ᱾ ᱵᱟᱦᱟ, ᱥᱚᱨᱦᱟᱭ, ᱪᱷᱩᱛ, ᱪᱷᱟᱹᱴᱭᱟᱹᱨ, ᱵᱟᱯᱞᱟ ᱮᱢᱟᱱ ᱠᱚ᱾ ᱢᱤᱫ ᱢᱟᱹᱡᱷᱤ ᱨᱮᱜᱮ ᱢᱮᱱᱟᱜ ᱢᱤᱫ ᱢᱟᱹᱡᱷᱤ ᱛᱮᱜᱮ, ᱦᱮᱸ? ᱡᱚᱛᱚᱣᱟᱜ ᱜᱮ ᱥᱚᱦᱚᱨ ᱥᱮᱴᱮᱨᱚᱜ ᱦᱩᱭᱩᱜ ᱠᱟᱱ ᱜᱮᱭᱟ᱾ ᱥᱚᱦᱚᱨ ᱥᱮᱴᱮᱨ ᱦᱩᱭᱩᱜ ᱠᱟᱱ ᱜᱮᱭᱟ᱾ ᱠᱟᱨᱚᱱ ᱟᱵᱚ ᱫᱚ ᱥᱟᱱᱛᱟᱲ ᱠᱟᱱᱟ ᱵᱚ ᱛᱚ, ᱥᱟᱱᱛᱟᱲ ᱫᱚ ᱟᱵᱚ ᱫᱚ ᱢᱟᱱᱮ ᱢᱤᱫ ᱢᱟᱹᱡᱷᱤ ᱟᱨ ᱢᱟᱹᱡᱷᱤ ᱢᱤᱫᱴᱟᱝ ᱵᱮᱯᱟᱨ ᱫᱚ ᱟᱹᱰᱤ ᱠᱮᱴᱮᱡ ᱜᱮ ᱛᱟᱵᱚᱱᱟ᱾ ᱟᱨ ᱛᱟᱦᱮᱱᱚᱜ ᱦᱚᱸ ᱫᱚᱨᱠᱟᱨ ᱜᱮᱭᱟ, ᱟᱨ ᱫᱚᱦᱚ ᱜᱮ ᱞᱟᱜᱟᱣ ᱵᱚᱱᱟ ᱟᱵᱚ ᱫᱚ᱾ ᱢᱟᱹᱡᱷᱤ ᱫᱟᱲᱮ ᱛᱮᱜᱮ ᱟᱵᱚ ᱫᱚ ᱴᱚᱞᱟ ᱯᱟᱲᱟ ᱵᱚᱱ ᱥᱟᱢᱵᱲᱟᱣ ᱮᱫᱟ ᱵᱚᱱ, ᱟᱨ ᱵᱚᱱ ᱫᱚᱦᱚᱭᱮᱫᱟ, ᱟᱨ ᱵᱚᱱ ᱢᱮᱱᱟᱜ ᱵᱚᱱᱟ᱾ ᱛᱟᱦᱞᱮ ᱵᱟᱯᱞᱟ ᱵᱤᱦᱟᱹ ᱫᱚ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱨᱮᱱ ᱦᱚᱲ ᱪᱟᱞᱟᱜ ᱞᱟᱜᱟᱣ, ᱦᱤᱡᱩᱜ ᱞᱟᱜᱟᱜ ᱠᱟᱱ ᱜᱮᱭᱟ? ᱡᱚᱛᱚ, ᱦᱮᱸ᱾ ᱜᱩᱲ ᱟᱡᱚ ᱠᱚᱦᱚᱸ? ᱦᱮᱸ᱾ ᱦᱮᱸ᱾ ᱟᱢ ᱦᱚᱸᱭ ᱫᱟᱣᱟᱛ ᱠᱟᱢ, ᱟᱢ ᱪᱟᱞᱟᱜ ᱦᱩᱭᱩᱜ ᱛᱟᱢᱟ᱾ ᱡᱚᱵ ᱢᱟᱹᱡᱷᱤ ᱨᱮᱱᱟᱜ ᱠᱟᱱᱟ, ᱡᱚᱛᱚ ᱜᱮ ᱪᱟᱞᱟᱜ ᱦᱩᱭᱩᱜᱼᱟ᱾ ᱪᱟᱞᱟᱜ ᱦᱤᱡᱩᱜ᱾ ᱵᱟᱝ ᱪᱟᱞᱟᱣ ᱞᱮᱠᱷᱟᱱ ᱵᱟᱝ ᱡᱩᱛᱩᱜᱼᱟ ᱛᱚ᱾ ᱴᱷᱤᱠ ᱜᱮᱭᱟ ᱛᱟᱦᱞᱮ ᱢᱟᱨᱟᱝ ᱵᱟ, ᱟᱹᱰᱤ ᱟᱭᱢᱟ ᱥᱟᱨᱦᱟᱣ ᱟᱢ ᱦᱚᱸ᱾ ᱦᱮᱸ, ᱫᱟᱜ ᱦᱚᱸᱢ ᱧᱩ ᱦᱚᱪᱚ ᱠᱮᱫ ᱵᱚᱱᱟ᱾ ᱟᱨ ᱡᱟᱹᱱᱩᱢ ᱵᱤᱨ ᱨᱮᱭᱟᱜ 100 ᱵᱚᱪᱷᱚᱨ ᱠᱷᱚᱱ ᱦᱚᱸ ᱰᱷᱮᱨ ᱢᱟᱨᱮ ᱜᱮᱭᱟ, ᱚᱱᱟ ᱦᱚᱸᱢ ᱞᱟᱹᱭᱟᱫ ᱵᱚᱱᱟ᱾ ᱟᱨ ᱡᱟ ᱦᱟᱞᱚᱛ ᱢᱮᱱᱟᱜ, ᱚᱱᱟ ᱦᱚᱸᱢ ᱞᱟᱹᱭᱟᱫ ᱵᱚᱱᱟ᱾ ᱜᱟᱰᱟ ᱛᱮ ᱞᱟᱜᱟ ᱵᱟᱲᱟᱭᱮᱫᱟ ᱱᱚᱣᱟ ᱟᱛᱳ, ᱦᱟᱱᱟ ᱟᱲᱮ ᱠᱷᱚᱱ ᱱᱚᱣᱟ ᱟᱲᱮ, ᱱᱚᱣᱟ ᱟᱲᱮ ᱠᱷᱚᱱ ᱱᱚᱣᱟ ᱟᱲᱮ᱾ ᱱᱤᱭᱟᱹ ᱵᱟᱨ ᱪᱮᱫ ᱪᱤᱠᱟᱹᱜᱼᱟ ᱵᱟᱝ ᱪᱤᱠᱟᱹᱜᱼᱟ, ᱚᱠᱚᱭ ᱦᱚᱸ ᱵᱟᱵᱚᱱ ᱞᱟᱹᱭ ᱫᱟᱲᱮᱭᱟᱜ ᱠᱟᱱᱟ᱾ ᱟᱫᱚ ᱢᱟ, ᱟᱹᱰᱤ ᱡᱮᱞᱮᱧ ᱵᱷᱤᱰᱤᱭᱳ ᱛᱮᱭᱟᱨᱚᱜ ᱠᱟᱱᱟ, ᱟᱫᱚ ᱤᱱᱟᱹᱜ ᱜᱮᱵᱚᱱ ᱧᱮᱞᱟ᱾ ᱟᱨ ᱱᱚᱝᱠᱟ ᱜᱮ ᱧᱮᱞ ᱛᱟᱵᱚᱱ ᱯᱮ᱾